ᱥᱚᱨᱠᱟᱨ ᱦᱟᱹᱠᱩ ᱫᱮᱠᱷᱟᱣ ᱠᱟᱛᱮ ᱨᱚᱴᱮ ᱥᱟᱵ ᱟᱵᱚᱱ ᱠᱟᱱᱟᱭ, ᱢᱮᱱᱫᱚ ᱦᱟᱹᱠᱩ ᱦᱟᱹᱠᱩᱭ ᱨᱮᱴᱚᱭᱮᱫ ᱵᱚᱱᱟ᱾ ᱚᱨᱡᱩᱱ ᱢᱩᱨᱢᱩ, ᱥᱴᱮᱴ ᱡᱮᱱᱟᱨᱮᱞ ᱥᱮᱠᱨᱮᱴᱟᱨᱤ, ᱢᱟᱥᱟ ᱟᱨᱢᱤ᱾ ᱟᱹᱰᱤ ᱫᱩᱠ ᱨᱮᱭᱟᱜ ᱠᱟᱛᱷᱟ, ᱥᱟᱱᱟᱢ ᱦᱚᱲ ᱵᱚᱱ ᱵᱟᱰᱟᱭ ᱜᱮᱭᱟ, 34 ᱫᱤᱱ ᱨᱮᱱᱟᱜ ᱫᱷᱟᱨᱚᱱᱟ ᱟᱨ 28 ᱫᱤᱱ ᱨᱮᱱᱟᱜ ᱯᱚᱫᱚᱡᱟᱛᱨᱟ ᱛᱟᱭᱚᱢ ᱚᱞᱪᱤᱠᱤ ᱢᱟᱪᱮᱛ ᱟᱨ ᱢᱩᱱᱰᱟᱹᱨᱤ ᱢᱟᱪᱮᱛ ᱠᱚ ᱵᱷᱩᱵᱽᱱᱮᱥᱚᱨ ᱛᱮᱠᱚ ᱥᱮᱴᱮᱨ ᱟᱠᱟᱱᱟ᱾ ᱱᱚᱰᱮ ᱯᱩᱞᱤᱥ ᱯᱨᱚᱥᱟᱥᱚᱱᱮ ᱟᱠᱚᱴ ᱟᱠᱟᱫ ᱠᱚᱣᱟ᱾ ᱯᱟᱣᱟᱨ ᱦᱟᱣᱩᱥ ᱥᱟᱢᱱᱟ ᱨᱮ 144 ᱫᱷᱟᱨᱟ ᱠᱚ ᱞᱟᱹᱜᱩ ᱟᱠᱟᱫᱼᱟ᱾ ᱥᱤᱧ ᱧᱤᱫᱟᱹ 8 ᱫᱤᱱ ᱫᱩᱲᱩᱵ ᱨᱮ ᱢᱮᱱᱟᱜ ᱠᱚᱣᱟ, ᱟᱹᱰᱤ ᱫᱩᱠ ᱨᱮ ᱢᱮᱱᱟᱜ ᱠᱚᱣᱟ, ᱟᱹᱰᱤ ᱦᱟᱨᱠᱮᱛ ᱥᱟᱥᱮᱛ ᱨᱮ ᱢᱮᱱᱟᱜ ᱠᱚᱣᱟ᱾ ᱟᱠᱚᱣᱟᱜ ᱫᱟᱹᱵᱤ ᱥᱚᱨᱠᱟᱨ ᱵᱟᱭ ᱢᱮᱫ ᱞᱩᱛᱩᱨᱟᱜ ᱠᱟᱱᱟ, ᱱᱚᱣᱟ ᱜᱮ ᱟᱹᱰᱤ ᱫᱩᱠ ᱟᱹᱭᱠᱟᱹᱜ ᱠᱟᱱᱟ᱾ ᱛᱮᱦᱮᱧ ᱵᱷᱚᱸᱡᱽ ᱫᱤᱥᱚᱢ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱩᱰᱟᱹᱜ ᱢᱟᱨᱟᱝ ᱠᱚᱞᱮᱡᱽ ᱦᱩᱭ ᱫᱟᱲᱮᱭᱟᱜᱼᱟ, ᱢᱮᱰᱤᱠᱮᱞ ᱠᱚᱞᱮᱡᱽ ᱦᱩᱭ ᱫᱟᱲᱮᱭᱟᱜᱼᱟ᱾ ᱛᱮᱦᱮᱧ ᱳᱰᱤᱥᱟ ᱯᱚᱱᱚᱛ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱭᱚᱱᱛᱤ ᱢᱤᱫᱴᱤᱡ ᱥᱚᱨᱠᱟᱨᱤ ᱪᱷᱩᱴᱤ ᱜᱷᱳᱥᱚᱱᱟ ᱦᱩᱭ ᱫᱟᱲᱮᱭᱟᱜᱼᱟ᱾ ᱢᱮᱱᱠᱷᱟᱱ ᱱᱩᱠᱩ ᱢᱟᱪᱮᱛ ᱠᱚ ᱛᱩᱞᱩᱡ ᱩᱱᱟᱹᱜ ᱟᱹᱲᱤᱥ ᱟᱨ ᱩᱱᱟᱹᱜ ᱚᱱᱭᱟᱭ ᱪᱮᱫᱟᱜ? ᱥᱚᱨᱠᱟᱨ ᱦᱟᱹᱠᱩ ᱫᱮᱠᱷᱟᱣ ᱠᱟᱛᱮ ᱨᱚᱴᱮ ᱥᱟᱵ ᱟᱵᱚᱱ ᱠᱟᱱᱟᱭ, ᱢᱮᱱᱫᱚ ᱦᱟᱹᱠᱩ ᱦᱟᱹᱠᱩᱭ ᱨᱮᱴᱚᱭᱮᱫ ᱵᱚᱱᱟ᱾ 2013 ᱥᱟᱞ ᱨᱮ ᱥᱟᱱᱛᱟᱲᱤ, ᱢᱩᱱᱰᱟᱹᱨᱤ, ᱦᱚ ᱵᱷᱟᱥᱟ ᱛᱮ ᱚᱞ ᱯᱟᱲᱦᱟᱣ ᱞᱟᱹᱜᱤᱫ ᱛᱮ ᱵᱚᱦᱩᱵᱷᱟᱥᱤ ᱢᱟᱪᱮᱛ ᱠᱚᱭ ᱵᱟᱦᱟᱞ ᱞᱟᱜ ᱠᱚᱣᱟ᱾ ᱢᱤᱫᱴᱤᱡ ᱟᱸᱥ ᱛᱟᱦᱮᱸ ᱠᱟᱱᱟ, ᱟᱵᱚᱣᱟᱜ ᱞᱤᱯᱤ ᱛᱮ ᱟᱵᱚᱣᱟᱜ ᱵᱷᱟᱥᱟ ᱛᱮᱵᱚᱱ ᱚᱞ ᱯᱟᱲᱦᱟᱜᱼᱟ᱾ ᱢᱮᱱᱠᱷᱟᱱ ᱟᱵᱚᱣᱟᱜ ᱞᱤᱯᱤ ᱢᱟ ᱫᱩᱨᱚᱨ ᱠᱟᱛᱷᱟ, ᱥᱚᱨᱠᱟᱨᱟᱜ ᱵᱮᱵᱚᱥᱛᱷᱟ ᱴᱷᱤᱠ ᱵᱷᱟᱵᱽ ᱨᱮ ᱵᱮᱵᱚᱥᱛᱷᱟ ᱚᱵᱷᱟᱵᱽ ᱛᱮ ᱟᱵᱚᱣᱟᱜ ᱵᱷᱟᱥᱟ ᱛᱮᱦᱚᱸ ᱵᱟᱵᱚᱱ ᱚᱞ ᱯᱟᱲᱦᱟᱣ ᱫᱟᱲᱮᱭᱟᱜ ᱠᱟᱱᱟ᱾ 2017 ᱥᱟᱞ ᱨᱮ ᱟᱹᱫᱤᱵᱟᱹᱥᱤ ᱠᱚᱣᱟᱜ ᱩᱛᱱᱟᱹᱣ ᱞᱟᱹᱜᱤᱫ ᱛᱮ, ᱟᱠᱚᱣᱟᱜ ᱵᱷᱟᱥᱟ, ᱥᱚᱝᱥᱠᱨᱤᱛᱤ, ᱯᱚᱨᱚᱢᱯᱚᱨᱟ ᱨᱮᱱᱟᱜ ᱵᱤᱠᱟᱥ ᱞᱟᱹᱜᱤᱫ ᱛᱮ, ᱟᱠᱚᱣᱟᱜ ᱵᱟᱧᱪᱟᱣ ᱫᱚᱦᱚ ᱞᱟᱹᱜᱤᱫ ᱛᱮ ᱥᱚᱛᱚᱱᱛᱨᱚ ᱩᱱᱱᱚᱭᱚᱱ ᱯᱚᱨᱤᱥᱚᱫ ᱮ ᱵᱮᱱᱟᱣ ᱞᱟᱜ, ᱜᱚᱴᱷᱚᱱ ᱞᱟᱜ᱾ ᱢᱮᱱᱠᱷᱟᱱ ᱟᱵᱚ ᱫᱚ ᱚᱱᱟ ᱨᱮᱫᱚ ᱠᱷᱟᱹᱞᱤ ᱴᱟᱢᱟᱠ ᱛᱩᱢᱫᱟᱜ ᱮᱱᱮᱡ ᱥᱮᱨᱮᱧ ᱛᱮ ᱵᱷᱩᱞᱟᱹᱣ ᱠᱮᱫ ᱵᱚᱱᱟᱭ, ᱟᱵᱚᱣᱟᱜ ᱞᱚᱠᱠᱷᱚ ᱠᱷᱚᱱᱮ ᱥᱟᱦᱟ ᱠᱮᱫ ᱵᱚᱱᱟ᱾ ᱡᱟᱦᱮᱨ ᱜᱟᱲ ᱨᱮ ᱫᱟᱨᱮ ᱨᱚᱦᱚᱭ ᱵᱚᱫᱚᱞ ᱛᱮ ᱥᱤᱢᱮᱱᱴ ᱛᱮ ᱯᱮᱸᱰᱮ ᱠᱮᱜᱼᱟᱭ, ᱥᱤᱢᱮᱱᱴ ᱛᱮ ᱵᱟᱣᱩᱱᱰᱨᱤ ᱠᱮᱜᱼᱟᱭ᱾ ᱛᱮᱦᱮᱧ ᱟᱹᱫᱤᱵᱟᱹᱥᱤᱭᱟᱜ ᱵᱤᱠᱟᱥ ᱠᱟᱛᱷᱟᱭ ᱞᱟᱹᱭᱮᱜᱼᱟ᱾ ᱢᱚᱭᱩᱨᱵᱷᱚᱸᱡᱽ ᱡᱤᱞᱟ ᱫᱚ ᱠᱷᱚᱱᱤᱡᱚ ᱥᱚᱢᱯᱚᱫ ᱡᱤᱞᱟ ᱠᱟᱱᱟ᱾ ᱱᱤᱛᱤ ᱟᱭᱳᱜᱟᱜ ᱨᱤᱯᱳᱨᱴ ᱮ ᱞᱟᱹᱭᱮᱜᱼᱟ, ᱯᱨᱚᱛᱤ 100 ᱡᱚᱱ ᱠᱷᱚᱱ 45 ᱡᱚᱱ ᱠᱚ ᱦᱩᱭᱩᱜ ᱠᱟᱱᱟ ᱨᱮᱸᱜᱮᱡ ᱦᱚᱲ᱾ ᱛᱮᱦᱮᱧ 5T school ᱵᱮᱱᱟᱣᱮᱜᱼᱟᱭ, ᱡᱟᱦᱟᱸ ᱨᱮᱜᱮ ᱨᱚ ᱦᱚᱸ ᱨᱚᱭ ᱞᱮᱸᱡᱮᱫ ᱜᱚᱫᱚᱜᱼᱟ ᱚᱱᱠᱟᱱ ᱥᱠᱩᱞ᱾ ᱛᱮᱦᱮᱧ ᱥᱠᱩᱞ ᱨᱮ ᱛᱚᱢᱟᱢ ᱵᱷᱚᱸᱡᱽ ᱫᱤᱥᱚᱢ ᱨᱮ ᱥᱠᱩᱞ ᱠᱚᱨᱮ ᱢᱟᱪᱮᱛ ᱠᱚᱣᱟᱜ ᱚᱵᱷᱟᱵᱽ ᱢᱮᱱᱟᱜᱼᱟ, ᱡᱟᱦᱟᱸ ᱯᱚᱨ ᱨᱮ ᱟᱵᱚᱨᱮᱱ ᱜᱤᱫᱽᱨᱟᱹ ᱴᱷᱤᱠ ᱵᱷᱟᱵᱽ ᱨᱮ ᱥᱤᱠᱠᱷᱟ ᱵᱟᱠᱚ ᱧᱟᱢ ᱫᱟᱲᱮᱭᱟᱜ ᱠᱟᱱᱟ᱾ ᱛᱮᱦᱮᱧ ᱟᱵᱚᱣᱟᱜ ᱰᱤᱜᱽᱨᱤ ᱫᱚ ᱠᱷᱟᱹᱞᱤ ᱠᱟᱜᱚᱡᱽ ᱨᱮᱜᱮ ᱛᱟᱦᱮᱱ ᱠᱟᱱᱟ, ᱵᱟᱦᱨᱮ ᱨᱮᱫᱚ ᱵᱟᱝᱟ᱾ ᱛᱮᱦᱮᱧ ᱱᱩᱠᱩ ᱢᱟᱪᱮᱛ ᱠᱚ ᱪᱮᱛᱟᱱ ᱨᱮ ᱟᱹᱰᱤᱜᱟᱱ ᱚᱱᱭᱟᱭ ᱦᱩᱭ ᱠᱟᱱᱟ᱾ ᱱᱚᱣᱟ ᱫᱚ ᱚᱞᱪᱤᱠᱤ ᱪᱮᱛᱟᱱ ᱛᱮ ᱢᱤᱫᱴᱤᱡ ᱚᱯᱚᱢᱟᱱ ᱞᱮᱠᱟ ᱦᱚᱸ, ᱚᱞᱪᱤᱠᱤ ᱡᱟᱸᱜᱮ ᱫᱟᱨᱟᱢ ᱞᱟᱹᱜᱤᱫ ᱥᱚᱨᱠᱟᱨᱮ ᱠᱟᱹᱢᱤ ᱠᱟᱱᱟ᱾ ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ᱾ ᱛᱮᱦᱮᱧ ᱱᱩᱠᱩᱣᱟᱜ ᱥᱩᱨᱚᱠᱠᱷᱟ ᱞᱟᱹᱜᱤᱫ ᱛᱮ, ᱱᱩᱠᱩᱣᱟᱜ ᱱᱮᱭᱟᱭ ᱞᱟᱹᱜᱤᱫ ᱛᱮ, ᱚᱞᱪᱤᱠᱤ ᱨᱮᱱᱟᱜ ᱥᱩᱨᱚᱠᱠᱷᱟ, ᱟᱠᱚᱣᱟᱜ ᱵᱟᱧᱪᱟᱣ ᱫᱚᱦᱚ ᱞᱟᱹᱜᱤᱫ ᱛᱮ ᱛᱮᱦᱮᱧ ᱵᱷᱚᱸᱡᱽ ᱫᱤᱥᱚᱢ ᱵᱚᱱᱫᱽ ᱰᱟᱠᱨᱟ ᱞᱮ ᱮᱢ ᱟᱠᱟᱫᱼᱟ᱾ ᱱᱚᱣᱟ ᱨᱮ ᱥᱟᱱᱟᱢ ᱟᱹᱫᱤᱵᱟᱹᱥᱤ ᱵᱚᱭᱦᱟ, ᱚᱞᱪᱤᱠᱤ ᱫᱚᱨᱚᱫᱤᱭᱟᱹ, ᱟᱹᱫᱤᱵᱟᱹᱥᱤ ᱫᱩᱞᱟᱹᱲᱤᱭᱟᱹ ᱠᱚᱵᱚᱱ ᱥᱮᱴᱮᱨᱚᱜᱼᱟ ᱟᱨ ᱱᱚᱣᱟ ᱵᱚᱱᱫᱽ ᱵᱚᱱ ᱜᱮᱞᱮ ᱵᱤᱞᱤᱭᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱡᱟᱱᱟᱢ ᱟᱲᱟᱝ ᱫᱚ ᱨᱟᱲᱟᱝ ᱨᱟᱲᱟᱝ, ᱮᱴᱟᱜ ᱟᱲᱟᱝ ᱫᱚ ᱡᱷᱚᱛᱚ ᱫᱟᱢᱯᱟ ᱫᱟᱲᱟᱝ᱾ ᱚᱱᱟᱛᱮ ᱟᱜᱼᱥᱟᱨ ᱠᱟᱹᱯᱤ ᱛᱟᱨᱣᱟᱲᱮ ᱨᱮᱫᱚ ᱟᱵᱚᱣᱟᱜ ᱡᱤᱣᱤ ᱞᱟᱴᱷᱟ ᱟᱠᱟᱱᱟ᱾ ᱛᱤᱨᱭᱳ ᱵᱟᱱᱟᱢ, ᱥᱟᱠᱣᱟ, ᱪᱚᱲᱪᱚᱲᱤ, ᱜᱷᱩᱲᱤ, ᱛᱩᱢᱫᱟᱜ ᱴᱟᱢᱟᱠ ᱨᱮ ᱟᱵᱚᱣᱟᱜ ᱵᱚᱸᱜᱟ ᱟᱲᱟᱝ ᱢᱮᱱᱟᱜᱼᱟ᱾ ᱚᱠᱚᱭᱮ ᱵᱟᱹᱭᱨᱤ ᱠᱟᱱᱟ, ᱩᱱᱤ ᱛᱩᱞᱩᱡ ᱫᱚ ᱞᱟᱹᱲᱦᱟᱹᱭ ᱛᱮᱜᱮ ᱦᱩᱭᱩᱜᱼᱟ᱾ ᱱᱚᱣᱟ ᱫᱚ ᱯᱟᱯ ᱫᱚ ᱵᱟᱝ ᱠᱟᱱᱟ᱾ ᱛᱚᱵᱮ ᱤᱧ ᱦᱤᱞᱳᱜ ᱥᱟᱱᱟᱢ ᱵᱚᱭᱦᱟ ᱠᱚ ᱴᱷᱮᱱ ᱱᱤᱱᱟᱹᱜ ᱟᱨᱫᱟᱥ ᱛᱟᱦᱮᱱ ᱠᱟᱱᱟ, ᱥᱟᱱᱟᱢ ᱵᱚᱭᱦᱟ ᱠᱚ ᱱᱚᱣᱟ ᱵᱚᱱᱫᱽ ᱨᱮᱵᱚᱱ ᱥᱟᱹᱢᱤᱞᱚᱜᱼᱟ ᱟᱨ ᱱᱚᱣᱟ ᱵᱚᱱᱫᱽ ᱵᱚᱱ ᱜᱮᱞᱮ ᱵᱤᱞᱤ ᱦᱚᱪᱚᱭᱟ᱾